ᱦᱟᱭ, ᱦᱮᱞᱳ ᱨᱟᱡᱩ ᱵᱷᱟᱭ᱾ ᱚᱠᱟ ᱞᱮᱠᱟ, ᱱᱟᱯᱟᱭ ᱜᱮᱭᱟᱢ? ᱤᱧ ᱦᱚᱸᱧ ᱱᱟᱯᱟᱭ ᱜᱮᱭᱟ᱾ ᱟᱨ ᱤᱵᱷᱤᱱᱤᱝ ᱨᱮᱱᱟᱜ ᱴᱟᱭᱤᱢ ᱠᱟᱱᱟ, ᱫᱩᱲᱩᱵ ᱠᱟᱹᱱᱟᱹᱧ ᱱᱚᱝᱠᱟ ᱜᱮ᱾ ᱟᱨ ᱟᱯᱮ ᱠᱚ ᱪᱮᱫ ᱯᱮ ᱪᱮᱠᱟᱭᱮᱫᱟ? ᱞᱟᱹᱭ ᱛᱟᱞᱟᱝ ᱢᱮ᱾ ᱡᱚᱛᱚ ᱰᱷᱮᱨ ᱫᱚ ᱞᱟᱭᱤᱵᱷ ᱯᱟᱥᱮᱡ ᱵᱟᱠᱚ ᱦᱤᱡᱩᱜᱼᱟ, ᱤᱥᱤᱞᱤᱭᱮ ᱠᱤ ᱤᱧ ᱦᱚᱸ ᱟᱪᱟᱱᱚᱠ ᱜᱤᱧ ᱦᱮᱡ ᱠᱟᱱᱟ᱾ ᱱᱟᱯᱟᱭ ᱜᱮ, ᱟᱹᱰᱤ ᱱᱟᱯᱟᱭ᱾ ᱟᱨ ᱵᱷᱤᱰᱤᱭᱳ ᱠᱚᱢ ᱟᱯᱞᱳᱰ ᱫᱟ ᱥᱮ ᱵᱟᱝ ᱴᱟᱭᱤᱢ ᱴᱟᱭᱤᱢ? ᱤᱨᱮᱜᱩᱞᱟᱨ ᱠᱟᱱᱟ ᱤᱧ ᱫᱚ, ᱩᱱᱟᱹᱜ ᱵᱮᱥ ᱛᱮ ᱵᱟᱹᱧ ᱟᱯᱞᱳᱰ ᱫᱟᱲᱮᱭᱟᱜ ᱠᱟᱱᱟ, ᱯᱷᱤᱞᱦᱟᱞ ᱫᱚ ᱵᱤᱡᱤ ᱧᱚᱜ ᱜᱤᱭᱟᱹᱧ᱾ ᱟᱨ ᱞᱚᱠᱰᱟᱣᱩᱱ ᱪᱮᱫ ᱞᱮᱠᱟ ᱟᱯᱮ ᱥᱮᱫ? ᱟᱨ ᱛᱮᱦᱮᱧ ᱢᱟ 17th ᱠᱟᱱ, ᱛᱮᱦᱮᱧ ᱢᱟ ᱞᱚᱠᱰᱟᱣᱩᱱ ᱪᱟᱵᱟᱜ ᱨᱮᱱᱟᱜ ᱛᱟᱦᱮᱸ ᱠᱟᱱᱟ, ᱢᱮᱱᱠᱷᱟᱱ ᱞᱟᱜᱽᱵᱷᱟᱜᱽ ᱯᱟᱥᱮᱡ 30 ᱢᱮ ᱦᱟᱹᱵᱤᱡ ᱮᱠᱥᱴᱮᱱᱥᱚᱱ ᱵᱟᱲᱦᱟᱣ ᱮᱱᱟ ᱞᱚᱠᱰᱟᱣᱩᱱ ᱨᱮᱱᱟᱜ ᱟᱨᱦᱚᱸ᱾ ᱟᱨ ᱧᱮᱞᱚᱜ ᱠᱟᱱᱟ ᱦᱟᱸᱜ ᱪᱮᱫ ᱪᱤᱠᱟᱹᱜ ᱠᱟᱱᱟ ᱞᱟᱦᱟ ᱥᱮᱫ᱾ ᱯᱮᱭᱟ ᱞᱟᱭᱤᱵᱷ ᱠᱚ ᱦᱮᱡ ᱮᱱᱟ, ᱚᱠᱚᱭ ᱚᱠᱚᱭ ᱠᱟᱱᱟ? ᱟᱨ ᱚᱠᱟ ᱞᱮᱠᱟ ᱟᱯᱮ ᱥᱮᱫ ᱩᱫᱽᱜᱟᱹᱨ ᱠᱟᱱᱟ ᱥᱮ ᱵᱟᱝ ᱞᱟᱹᱭ ᱯᱮ? ᱟᱞᱮ ᱥᱮᱫ ᱢᱟ ᱟᱹᱰᱤ ᱜᱟᱨᱢᱤ ᱢᱮᱱᱟᱜᱼᱟ᱾ ᱱᱚᱛᱮ ᱦᱚᱸ ᱟᱹᱰᱤ ᱡᱳᱨᱥᱳᱨ ᱪᱟᱹᱞᱩᱜ ᱠᱟᱱᱟ᱾ ᱟᱪᱪᱷᱟ, ᱡᱳᱨᱥᱳᱨ ᱪᱟᱹᱞᱩᱜ ᱠᱟᱱᱟ᱾ ᱠᱚᱱᱴᱤᱱᱤᱭᱩ ᱨᱟᱡᱩ ᱵᱷᱟᱭ ᱠᱚᱢᱮᱱᱴ ᱮᱫᱟ᱾ ᱟᱨ ᱵᱟᱹᱠᱤ ᱟᱞᱮ ᱥᱮᱫ ᱦᱚᱸ ᱟᱹᱰᱤ ᱜᱟᱨᱢᱤ ᱢᱮᱱᱟᱜᱼᱟ᱾ ᱟᱨ 2-3 ᱫᱤᱱ ᱠᱷᱚᱱ ᱵᱟᱭ ᱫᱟᱜ ᱠᱟᱫᱟ᱾ ᱞᱟᱜᱽᱵᱷᱟᱜᱽ ᱟᱹᱰᱤ ᱮᱠᱫᱚᱢ ᱯᱷᱮᱱ ᱞᱮ ᱪᱟᱹᱞᱩᱭᱮᱫᱟ ᱚᱲᱟᱜ ᱨᱮ, ᱯᱟᱝᱠᱷᱟ ᱠᱚ, ᱚᱱᱟ ᱦᱚᱸ ᱡᱚᱵᱚᱨᱡᱚᱥᱛ ᱞᱚᱞᱚ ᱜᱮ ᱦᱚᱭ ᱦᱤᱡᱩᱜ ᱠᱟᱱᱟ ᱚᱸᱰᱮ ᱠᱷᱚᱱ ᱦᱚᱸ, ᱟᱨ ᱫᱟᱜ ᱠᱚᱦᱚᱸ ᱞᱚᱞᱚ ᱪᱟᱵᱟᱭᱮᱱᱟ ᱥᱟᱱᱟᱢ᱾ ᱟᱹᱰᱤ ᱩᱫᱽᱜᱟᱹᱨ ᱢᱮᱱᱟᱜᱼᱟ᱾ ᱟᱨ ᱞᱟᱭᱤᱵᱷ ᱫᱚ ᱤᱧ ᱫᱚ ᱦᱚᱞᱟ ᱢᱟᱦᱫᱮᱨ ᱠᱷᱚᱱ ᱜᱮ ᱦᱤᱡᱩᱜ ᱤᱧ ᱪᱮᱫ ᱠᱟᱫᱟ ᱤᱡᱤᱞᱤ, ᱚᱱᱟ ᱞᱟᱦᱟ ᱨᱮᱫᱚ ᱵᱟᱹᱧ ᱯᱟᱨᱟᱣᱮᱫ ᱠᱟᱱ ᱛᱟᱦᱮᱱᱟ ᱦᱤᱡᱩᱜ ᱫᱚ᱾ ᱵᱟᱹᱧ ᱵᱟᱲᱟᱭ ᱠᱟᱱ ᱛᱟᱦᱮᱱᱟ ᱵᱮᱥ ᱛᱮ ᱵᱚᱞᱮ ᱚᱠᱟ ᱞᱮᱠᱟ ᱠᱚ ᱦᱤᱡᱩᱜᱼᱟ, ᱦᱟᱞᱟᱝᱠᱤ ᱱᱤᱛ ᱫᱚ ᱤᱧ ᱞᱟᱹᱜᱤᱫ ᱤᱡᱤᱭᱟ ᱥᱟᱱᱟᱢ, ᱦᱮᱡ ᱫᱟᱲᱮᱭᱟᱜ ᱜᱤᱭᱟᱹᱧ ᱤᱡᱤᱞᱤ᱾ ᱟᱨ ᱵᱷᱤᱰᱤᱭᱳ ᱠᱚᱦᱚᱸ ᱟᱹᱰᱤ ᱢᱩᱥᱠᱤᱞ ᱜᱮ ᱵᱮᱱᱟᱣ ᱤᱧ ᱟᱹᱭᱠᱟᱹᱣ ᱮᱫᱟ, ᱤᱧ ᱦᱚᱸ ᱠᱚᱱᱴᱤᱱᱤᱭᱩ ᱵᱟᱹᱧ ᱵᱮᱱᱟᱣ ᱫᱟᱲᱮᱭᱟᱜ, ᱫᱚᱨᱠᱟᱨ ᱜᱮ ᱢᱮᱱᱟᱜᱼᱟ᱾ ᱟᱨ ᱟᱞᱮ ᱠᱚᱢᱟ ᱠᱟᱹᱴᱤᱡ ᱪᱮᱱᱮᱞ ᱣᱟᱞᱟ᱾ ᱦᱤᱡᱩᱜ ᱛᱟᱵᱚᱱ ᱯᱮ ᱞᱟᱭᱤᱵᱷ, ᱞᱟᱭᱤᱵᱷ ᱦᱤᱡᱩᱜ ᱟᱹᱰᱤ ᱡᱟᱹᱨᱩᱨᱤ ᱜᱮᱭᱟ᱾ ᱠᱟᱭ ᱠᱤ ᱟᱨ ᱰᱷᱮᱨ ᱞᱟᱢᱵᱟ ᱥᱚᱢᱚᱭ ᱫᱚ ᱞᱟᱭᱤᱵᱷ ᱫᱚ ᱵᱟᱹᱧ ᱛᱟᱦᱮᱱᱟ ᱤᱧ ᱫᱚ ᱦᱟᱸᱜ, ᱤᱥᱤᱞᱤᱭᱮ ᱠᱤ ᱟᱪᱠᱟ ᱜᱮ ᱱᱚᱝᱠᱟ ᱦᱤᱡᱩᱜ ᱦᱩᱭ ᱠᱟᱱᱟ᱾ ᱟᱨ ᱤᱧ ᱫᱚ ᱠᱳᱭ ᱢᱮᱴᱟᱨ ᱦᱚᱸ ᱵᱟᱹᱱᱩᱜ, ᱴᱚᱯᱤᱠ ᱦᱚᱸ ᱵᱟᱝ ᱛᱟᱦᱮᱸ ᱠᱟᱱᱟ ᱦᱤᱡᱩᱜ ᱨᱮᱱᱟᱜ ᱫᱚ, ᱚᱱᱠᱟ ᱜᱮ ᱫᱩᱲᱩᱵ ᱠᱟᱱ ᱛᱟᱦᱮᱱᱟᱹᱧ ᱤᱵᱷᱤᱱᱤᱝ ᱠᱟ ᱴᱟᱭᱤᱢ᱾ ᱟᱨ ᱥᱤᱠᱲᱤᱡ ᱠᱚ ᱜᱮᱜᱮᱨ ᱠᱚ ᱥᱩᱨᱩ ᱠᱮᱫᱟ ᱟᱹᱰᱤ, ᱱᱤᱛᱚᱜ ᱫᱚ ᱩᱫᱽᱜᱟᱹᱨ ᱦᱚᱸ ᱧᱩᱛ ᱦᱚᱸ ᱧᱩᱛᱩᱜ ᱫᱷᱩᱨᱟᱹᱣ ᱱᱟ ᱦᱟᱸᱜ᱾ ᱪᱚᱞᱚ, ᱟᱹᱰᱤ ᱥᱟᱨᱦᱟᱣ᱾ ᱯᱟᱸᱪᱴᱤ ᱞᱟᱭᱤᱵᱷ ᱢᱮᱱᱟᱜ ᱠᱚᱣᱟ ᱟᱨ ᱢᱤᱫ ᱫᱚᱢ ᱜᱟᱱ ᱢᱮᱱᱫᱚ ᱞᱟᱭᱤᱠ ᱵᱟᱴᱚᱱ ᱛᱟᱵᱚᱲᱛᱚᱲ ᱯᱷᱟᱭᱟᱨᱤᱝ ᱯᱮᱥᱮ ᱢᱤᱫ ᱫᱚᱢ ᱜᱟᱱ᱾ Gym Santhali boy, good evening bro, कैसे हो? गुड इवनिंग दोस्त, मैं ठीक हूँ, अपना बताओ कैसे हो? और उधर का आलम क्या है, बता सकते हैं? गर्मी बहुत ज़्यादा लग रहा है इधर। और अभी तक ᱪᱷᱮ ᱴᱤ ᱞᱟᱭᱤᱵᱷ ᱢᱮᱱᱟᱜ ᱯᱮᱭᱟ᱾ ᱟᱨ ᱜᱩᱰ ᱤᱵᱷᱤᱱᱤᱝ ᱵᱨᱳ, ᱠᱮᱥᱮ ᱦᱳ? ᱵᱮᱥ ᱨᱮ ᱫᱟᱫᱟ, ᱡᱚᱦᱟᱨ ᱜᱮ᱾ ᱵᱤᱱᱳᱫ ᱢᱟᱨᱟᱱᱰᱤ ᱵᱞᱚᱜᱥ, ᱡᱚᱦᱟᱨ ᱜᱮ, ᱟᱹᱰᱤ ᱥᱟᱨᱦᱟᱣ᱾ ᱟᱹᱰᱤ ᱥᱟᱨᱦᱟᱣ᱾ ᱟᱨ ᱥᱭᱟᱢ ᱴᱩᱰᱩ, ᱡᱚᱦᱟᱨ ᱵᱮᱥᱨᱟ ᱫᱟ, ᱡᱚᱦᱟᱨ, ᱡᱚᱦᱟᱨ᱾ ᱜᱩᱰ ᱤᱵᱷᱤᱱᱤᱝ ᱵᱨᱳ, ᱴᱷᱤᱠ ᱜᱮᱭᱟ, ᱟᱹᱰᱤ ᱥᱟᱨᱦᱟᱣ ᱥᱭᱟᱢ ᱴᱩᱰᱩ ᱵᱚᱭᱦᱟ᱾ ᱟᱨ ᱡᱚᱛᱚ ᱜᱮ ᱟᱹᱰᱤ ᱥᱟᱨᱦᱟᱣ ᱡᱟᱦᱟᱸᱭ ᱞᱟᱭᱤᱵᱷ ᱨᱮᱯᱮ ᱦᱮᱡ ᱮᱱᱟ᱾ ᱟᱨ ᱢᱤᱫᱴᱮᱱ ᱟᱯᱮ ᱴᱷᱮᱱ ᱟᱨᱫᱟᱥ ᱨᱤᱠᱩᱭᱮᱥᱴ ᱢᱮᱱᱟᱜᱼᱟ, ᱞᱟᱭᱤᱠ ᱵᱟᱴᱚᱱ ᱢᱤᱫᱴᱮᱱ ᱧᱮᱞᱚᱜ ᱠᱟᱱᱟ ᱛᱟᱵᱚᱲᱛᱚᱲ, ᱚᱱᱟ ᱨᱮ ᱚᱛᱟᱭ ᱯᱮ ᱛᱚ᱾ ᱡᱚᱦᱟᱨ ᱵᱮᱥᱨᱟ ᱫᱟ, ᱥᱭᱟᱢ ᱴᱩᱰᱩ ᱡᱚᱦᱟᱨ᱾ ᱟᱹᱰᱤ ᱥᱟᱨᱦᱟᱣ᱾ ᱞᱟᱭᱤᱠ ᱚᱠᱚᱭᱴᱟᱜ ᱦᱚᱸ ᱯᱮ ᱞᱟᱭᱤᱠ ᱠᱟᱫᱟ ᱯᱟᱥᱮᱡ ᱢᱤᱫ ᱠᱟᱹᱴᱤᱡ ᱜᱟᱱ ᱞᱟᱭᱤᱠ ᱛᱟᱵᱚᱱ ᱯᱮ᱾ ᱡᱟᱫᱟ ᱯᱮ ᱞᱟᱭᱤᱠ ᱠᱟᱫᱟ᱾ ᱯᱟᱛᱟ ᱵᱟᱝ ᱞᱟᱜᱟᱜ ᱠᱟᱱᱟ ᱚᱠᱟ ᱞᱮᱠᱟ ᱞᱟᱭᱤᱠ ᱵᱟᱴᱚᱱ ᱥᱮ ᱠᱩᱪ ᱥᱮᱴᱤᱝ ᱨᱮ ᱤᱧᱟᱹᱜ ᱯᱷᱚᱞᱴ ᱢᱮᱱᱟᱜᱼᱟ, ᱵᱟᱝ ᱧᱮᱞ ᱴᱷᱤᱠᱚᱜ ᱠᱟᱱᱟ ᱤᱱᱟᱹᱜ᱾ ᱟᱨ ᱵᱷᱤᱰᱤᱭᱳ ᱨᱮᱱᱟᱜ ᱠᱳᱣᱟᱞᱤᱴᱤ ᱱᱤᱛᱚᱜ ᱞᱟᱜᱽᱵᱷᱟᱜᱽ ᱵᱟᱹᱲᱤᱡᱚᱜᱼᱟ ᱯᱟᱥᱮᱡ ᱦᱟᱸᱜ᱾ ᱱᱟᱯᱟᱭ ᱜᱮᱭᱟᱢ ᱫᱟ? ᱱᱟᱯᱟᱭ ᱜᱮ ᱢᱟᱨᱟᱱᱰᱤ ᱵᱞᱚᱜᱥ, ᱱᱟᱯᱟᱭ ᱜᱮ᱾ ᱟᱢ ᱚᱠᱟ ᱞᱮᱠᱟ ᱢᱮᱱᱟᱢᱟ? ᱞᱟᱹᱭ ᱛᱟᱞᱟᱝ ᱢᱮ᱾ ᱟᱨ ᱚᱠᱟ ᱞᱮᱠᱟ ᱱᱚᱣᱟ ᱟᱯᱮ ᱥᱮᱫ ᱩᱫᱽᱜᱟᱹᱨ ᱜᱮᱭᱟ, ᱜᱟᱨᱢᱤ ᱢᱮᱱᱟᱜᱼᱟ ᱥᱮ ᱵᱟᱝ? ᱟᱞᱮ ᱥᱮᱫ ᱢᱟ ᱟᱹᱰᱤ ᱡᱚᱵᱚᱨᱡᱚᱥᱛ ᱜᱟᱨᱢᱤ ᱯᱟᱲᱟᱜ ᱠᱟᱱᱟ᱾ ᱟᱨ ᱯᱟᱝᱠᱷᱟ ᱠᱚᱞᱮ ᱪᱟᱹᱞᱩᱭᱮᱫ ᱠᱟᱱ ᱨᱮᱦᱚᱸ ᱮᱠᱫᱚᱢ ᱜᱚᱨᱚᱢ ᱜᱚᱨᱚᱢ ᱦᱟᱣᱟᱭ ᱪᱟᱯᱟᱫ ᱮᱫᱟ᱾ अच्छा, कैसे हो बेसरा दा? श्याम टुडू, ठीक हूँ ब्रो, मैं तो पंजाब में हूँ फिलहाल। तो बुरा हाल है मेरा भी लॉकडाउन से। जिम संथाली ब्रो, भाई सबका यही हाल है, बहुत सारे लोग फंसे हुए हैं। और अब स्पेशल ये माइग्रेंट स्पेशल ट्रेन चल रही है, मैं जानता हूँ, रेलवे डिपार्टमेंट में मैं रहता हूँ इसलिए जान रहा हूँ। बहुत सारी ट्रेनें चल रही हैं, साउथ इंडिया से खासकर ट्रेनें चलाई जा रही हैं। जितने सारे लेबर्स फंसे हुए, माइग्रेंट्स फंसे हुए, सारे लोगों को लेकर आया जा रहा है। और उनका सेंटर यहाँ धनबाद या बोकारो स्टील सिटी झारखंड के, या तो जसीडीह या रांची, हटिया, ये सारे स्टेशन में लोगों को लाया जा रहा है बहुतायत संख्या में। ᱤᱧ ᱫᱚ ᱟᱥᱟᱢ ᱨᱮᱱ ᱡᱚᱢᱩᱱᱟ ᱢᱩᱨᱢᱩ, ᱟᱹᱰᱤ ᱥᱟᱨᱦᱟᱣ ᱟᱥᱟᱢ ᱠᱷᱚᱱ, ᱞᱟᱵᱷ᱾ ᱟᱥᱟᱢ ᱠᱷᱚᱱ ᱦᱚᱸ ᱯᱮᱭᱟᱨ ᱠᱚ ᱤᱢᱟᱹᱧ ᱠᱟᱱᱟ, ᱫᱩᱞᱟᱹᱲ, ᱟᱹᱰᱤ ᱥᱟᱨᱦᱟᱣ᱾ ᱤᱧ ᱥᱚᱪᱟᱣᱮᱫ ᱠᱟᱱ ᱛᱟᱦᱮᱱᱟ ᱯᱟᱥᱮᱡ ᱡᱷᱟᱲᱠᱷᱚᱸᱰᱤ ᱜᱮ ᱢᱮᱱᱟᱜ ᱠᱚᱣᱟ᱾ ᱟᱹᱰᱤ ᱥᱟᱨᱦᱟᱣ ᱤᱧ ᱵᱩᱡᱷᱟᱹᱣ ᱠᱮᱫᱟ᱾ ᱟᱥᱟᱢ ᱥᱮᱱᱟᱜ ᱦᱟᱞ ᱞᱟᱹᱭ ᱛᱟᱵᱚᱱ ᱢᱮ, ᱚᱠᱟ ᱞᱮᱠᱟ ᱡᱚᱢᱩᱱᱟ? Retracted message, Jamuna. ᱟᱹᱰᱤ ᱥᱟᱨᱦᱟᱣ᱾ ᱟᱨ ᱞᱟᱭᱤᱠ ᱵᱟᱴᱚᱱ ᱢᱤᱢᱤᱫ ᱜᱚᱴᱟᱝ ᱦᱤᱴ ᱦᱚᱴᱚ ᱠᱟᱛᱟ ᱵᱚᱱ ᱯᱮ ᱪᱟᱞᱟᱜ ᱞᱟᱦᱟᱨᱮ᱾ ᱤᱧ ᱦᱚᱸ ᱫᱟ ᱱᱟᱯᱟᱭ ᱜᱤᱭᱟᱹᱧ ᱫᱟ, ᱵᱤᱱᱳᱫ ᱢᱟᱨᱟᱱᱰᱤ ᱵᱞᱚᱜᱥ, ᱟᱹᱰᱤ ᱥᱟᱨᱦᱟᱣ, ᱱᱟᱯᱟᱭ ᱜᱮ ᱛᱟᱦᱮᱱ ᱢᱮ᱾ ᱟᱨ ᱡᱚᱛᱚ ᱚᱲᱟᱜ ᱠᱚᱨᱮ ᱱᱟᱯᱟᱭ ᱛᱟᱦᱮᱱ ᱢᱟ, ᱚᱱᱟᱜᱮ ᱤᱧ ᱫᱚ ᱟᱥᱚᱜ ᱟᱹᱧ ᱟᱵᱚᱨᱮᱱ ᱢᱟᱨᱟᱝ ᱵᱩᱨᱩ ᱴᱷᱮᱡ᱾ ᱡᱚᱛᱚ ᱱᱟᱯᱟᱭ ᱛᱟᱦᱮᱱ ᱛᱟᱵᱚᱱ ᱯᱮ᱾ ᱟᱨ ᱡᱟᱦᱟᱸᱭ ᱞᱟᱹᱴᱩ ᱪᱮᱱᱮᱞ ᱠᱟᱱ ᱛᱟᱯᱮᱭᱟ, ᱤᱧ ᱢᱮᱱᱟᱹᱧ ᱵᱚᱞᱮ ᱴᱟᱭᱤᱢ ᱴᱟᱭᱤᱢ ᱨᱮ ᱟᱯᱮ ᱞᱟᱭᱤᱵᱷ ᱦᱤᱡᱩᱜ ᱨᱮᱱᱟᱜ ᱠᱳᱥᱤᱥ ᱯᱮ᱾ ᱞᱟᱭᱤᱵᱷ ᱦᱤᱡᱩᱜ ᱪᱟᱹᱦᱤ ᱠᱟᱱ ᱜᱮᱭᱟ, ᱤᱥᱞᱤᱭᱮ ᱠᱤ ᱡᱟᱦᱟᱸᱭ ᱟᱯᱮ ᱨᱮᱱ ᱥᱟᱵᱥᱠᱨᱟᱭᱵᱟᱨᱥ ᱢᱮᱱᱟᱜ ᱠᱚᱣᱟ, ᱵᱷᱤᱭᱩᱣᱟᱨᱥ ᱢᱮᱱᱟᱜ ᱠᱚᱣᱟ, ᱩᱱᱠᱩ ᱥᱟᱛᱮ ᱤᱱᱴᱟᱨᱮᱠᱥᱚᱱ ᱵᱮᱱᱟᱣ ᱫᱚ ᱵᱚᱦᱩᱛ ᱡᱟᱹᱨᱩᱨᱤ ᱜᱮᱭᱟ᱾ ᱟᱨ ᱱᱚᱝᱠᱟ ᱴᱟᱭᱤᱢ ᱴᱟᱭᱤᱢ ᱨᱮ ᱜᱟᱞᱢᱟᱨᱟᱜ ᱯᱮ, ᱣᱟᱠᱛ ᱯᱮ ᱧᱟᱢᱮᱫ ᱠᱟᱱ ᱠᱷᱟᱱ᱾ ᱟᱨ ᱠᱷᱟᱥ ᱡᱟᱦᱟᱱᱟᱜ ᱴᱚᱯᱤᱠ ᱢᱮᱱᱟᱜ ᱠᱷᱟᱱ, ᱴᱚᱯᱤᱠ ᱞᱟᱹᱭ ᱠᱟᱛᱮ ᱦᱤᱡᱩᱜ ᱛᱟᱵᱚᱱ ᱯᱮ, ᱡᱟᱦᱟᱱᱟᱜ ᱢᱩᱫᱽᱫᱟ ᱨᱮᱵᱚᱱ ᱜᱟᱞᱢᱟᱨᱟᱜᱼᱟ, ᱛᱚ ᱟᱪᱪᱷᱟ ᱦᱩᱭᱩᱜᱼᱟ᱾ ᱤᱧ ᱞᱮᱠᱟ ᱫᱚ ᱚᱱᱠᱟ ᱡᱟᱵ ᱢᱚᱱ ᱛᱟᱵ ᱦᱤᱡᱩᱜ ᱵᱟᱞᱟ ᱠᱟᱹᱱᱟᱹᱧ ᱤᱧ ᱫᱚ᱾ ᱟᱨ ᱯᱟᱨᱯᱟᱥᱞᱮᱥ, ᱩᱫᱽᱫᱮᱥᱥᱚ ᱵᱤᱦᱤᱱ ᱜᱮ᱾ ᱟᱨ ᱴᱳᱴᱟᱞ ᱯᱮᱭᱟ ᱢᱮᱱᱟᱜ ᱠᱚᱣᱟ, ᱪᱟᱞᱟᱣ ᱪᱟᱵᱟᱭᱮᱱᱟ ᱠᱚ ᱥᱟᱱᱟᱢ᱾ ᱠᱳᱭ ᱵᱟᱛ ᱵᱟᱹᱱᱩᱜᱼᱟ, ᱟᱹᱰᱤ ᱥᱟᱨᱦᱟᱣ᱾ ᱚᱱᱤᱞ ᱦᱟᱸᱥᱫᱟ, ᱜᱩᱰ ᱱᱟᱭᱤᱴ ᱫᱟᱫᱟ᱾ ᱜᱩᱰ ᱱᱟᱭᱤᱴ, ᱜᱩᱰ ᱱᱟᱭᱤᱴ᱾ ᱟᱹᱰᱤ ᱡᱚᱞᱫᱤ ᱜᱩᱰ ᱱᱟᱭᱤᱴ ᱮᱢ ᱢᱮᱛᱟᱣ ᱫᱤᱧᱟ ᱚᱱᱤᱞ ᱦᱟᱸᱥᱫᱟ᱾ ᱟᱨ ᱚᱱᱤᱞ ᱦᱟᱸᱥᱫᱟ ᱴᱷᱮᱱ ᱜᱟᱞᱢᱟᱨᱟᱣ ᱪᱩᱠᱟᱹᱣ ᱠᱟᱱᱟ ᱚᱞᱨᱮᱰᱤ, ᱱᱩᱭ ᱯᱟᱹᱠᱩᱲ ᱨᱮᱱ ᱠᱚᱲᱟ ᱠᱟᱱᱟᱭ᱾ ᱟᱨ ᱱᱩᱭᱟᱜ ᱦᱚᱸ ᱪᱮᱱᱮᱞ ᱢᱮᱱᱟᱜ ᱛᱟᱭᱟ ᱢᱤᱫᱴᱮᱱ, ᱰᱟᱱᱥ ᱠᱚ ᱟᱯᱞᱳᱰ ᱵᱟᱲᱟᱭᱟ᱾ ᱛᱚ ᱟᱹᱰᱤ ᱥᱟᱨᱦᱟᱣ ᱚᱱᱤᱞ ᱦᱟᱸᱥᱫᱟ, ᱨᱮᱜᱩᱞᱟᱨ ᱤᱧᱟᱹᱜ ᱵᱷᱤᱰᱤᱭᱳ ᱵᱷᱤᱡᱤᱴ ᱞᱟᱹᱜᱤᱫ᱾ ᱠᱟᱭᱥᱮ ᱦᱳ, ᱜᱩᱰ ᱱᱟᱭᱤᱴ᱾ ᱯᱚᱞᱩᱥ ᱢᱩᱨᱢᱩ, ᱡᱚᱦᱟᱨ ᱜᱮ ᱫᱟ, ᱡᱚᱦᱟᱨ ᱜᱮ, ᱟᱹᱰᱤ ᱥᱟᱨᱦᱟᱣ᱾ ᱯᱚᱞᱩᱥ, ᱚᱠᱟᱨᱮᱱ ᱠᱟᱱ ᱛᱟᱵᱚᱱᱟᱢ ᱵᱚᱭᱦᱟ, ᱡᱟᱹᱨᱩᱲ ᱞᱟᱹᱭ ᱛᱟᱵᱚᱱ ᱢᱮᱥᱮ᱾ ᱟᱨ ᱛᱤᱱᱟᱹᱜ ᱯᱮ ᱦᱮᱡ ᱠᱟᱱᱟ, ᱞᱟᱭᱤᱵᱷ ᱯᱮ ᱦᱮᱡ ᱠᱟᱱᱟ, ᱠᱚᱢ ᱥᱮ ᱠᱚᱢ ᱢᱤᱫ ᱜᱚᱴᱮᱡ ᱞᱟᱭᱤᱠ ᱵᱟᱴᱚᱱ ᱦᱤᱴ ᱦᱚᱴᱚ ᱠᱟᱯᱮ, ᱞᱟᱭᱤᱠ ᱦᱚᱴᱚ ᱠᱟᱯᱮ᱾ 8 ᱢᱤᱱᱤᱴ 46 ᱥᱮᱠᱮᱱᱰ, 48 ᱥᱮᱠᱮᱱᱰ ᱦᱩᱭᱱᱟ᱾ ᱡᱟᱫᱟ ᱫᱮᱨ ᱫᱚ ᱞᱟᱭᱤᱵᱷ ᱫᱚ ᱯᱟᱥᱮᱡ ᱵᱟᱹᱧ ᱛᱟᱦᱮᱱᱟ ᱦᱟᱸᱜ, 10 ᱢᱤᱱᱤᱴ ᱜᱟᱱ᱾ ᱡᱚᱦᱟᱨ ᱜᱮ ᱵᱮᱥᱨᱟ ᱫᱟ, ᱟᱢ ᱫᱚ ᱚᱠᱟᱨᱮᱱ ᱵᱮᱥᱨᱟ ᱫᱟ? ᱵᱤᱱᱳᱫ ᱢᱟᱨᱟᱱᱰᱤ ᱵᱞᱚᱜᱥ, ᱤᱧ ᱫᱚ ᱜᱤᱨᱤᱰᱤ ᱨᱮᱱ ᱠᱟᱹᱱᱟᱹᱧ᱾ ᱜᱤᱨᱤᱰᱤ ᱡᱮᱞᱟ, ᱡᱷᱟᱲᱠᱷᱚᱸᱰ ᱠᱷᱚᱱ᱾ ᱫᱩᱢᱠᱟ ᱵᱟᱥᱩᱠᱤᱱᱟᱛᱷ ᱨᱮᱱ ᱯᱟᱣᱞᱩᱥ ᱢᱩᱨᱢᱩ᱾ ᱟᱪᱪᱷᱟ, ᱟᱹᱰᱤ ᱥᱟᱨᱦᱟᱣ ᱫᱩᱢᱠᱟ ᱥᱮᱫ ᱠᱷᱚᱱ ᱦᱚᱸ ᱯᱮᱭᱟᱨ᱾ ᱫᱩᱢᱠᱟ ᱥᱮᱱᱟᱜ ᱥᱛᱷᱤᱛᱤ ᱞᱟᱹᱭ ᱢᱮ᱾ ᱜᱩᱰ ᱤᱵᱷᱤᱱᱤᱝ ᱫᱟᱫᱟ, ᱜᱩᱰ ᱤᱵᱷᱤᱱᱤᱝ᱾ ᱡᱚᱢᱩᱱᱟ ᱢᱩᱨᱢᱩ, ᱟᱥᱟᱢ ᱠᱷᱚᱱ, ᱫᱤᱥᱚᱢ ᱠᱷᱚᱱᱮ ᱢᱮᱱᱮᱫ ᱠᱟᱱ ᱛᱟᱵᱚᱱᱟ᱾ ᱟᱨ ᱟᱥᱟᱢ ᱫᱤᱥᱚᱢ ᱨᱮᱱ ᱟᱵᱚᱨᱮᱱ ᱦᱚᱲ ᱠᱚ ᱚᱠᱟ ᱞᱮᱠᱟ ᱢᱮᱱᱟᱜ ᱠᱚᱣᱟ, ᱞᱟᱹᱭ ᱢᱮ ᱠᱚᱢᱮᱱᱴ ᱠᱟᱛᱮ᱾ ᱯᱚᱞᱤᱴᱤᱠᱟᱞ ᱯᱟᱣᱟᱨ ᱛᱤᱱᱟᱹᱜ ᱢᱮᱱᱟᱜ ᱛᱟᱠᱚᱣᱟ? ᱦᱟᱞᱟᱝᱠᱤ ᱟᱸᱡᱚᱢ ᱵᱟᱲᱟ ᱠᱟᱹᱫᱟᱹᱧ ᱟᱥᱟᱢ ᱨᱮ ᱤᱱᱟᱹᱜ ᱟᱵᱚ ᱵᱟᱵᱚᱱ ᱧᱟᱢ ᱠᱟᱫᱟ, ᱡᱷᱟᱲᱠᱷᱚᱸᱰ ᱨᱮ ᱡᱮ ᱟᱵᱚ ᱵᱚᱱ ᱧᱟᱢ ᱠᱟᱫᱟ, ᱟᱵᱚ ᱥᱟᱱᱛᱟᱲ ᱦᱚᱲ ᱠᱚ, ᱚᱱᱟ ᱟᱥᱟᱢ ᱨᱮ ᱵᱟᱹᱱᱩᱜᱼᱟ᱾ ᱟᱨ ᱟᱯᱮ ᱪᱮᱫ ᱞᱮᱠᱟ ᱚᱱᱛᱮ ᱥᱛᱷᱤᱛᱤ ᱢᱮᱱᱟᱜᱼᱟ, ᱞᱟᱹᱭ ᱛᱟᱵᱚᱱ ᱢᱮ ᱠᱚᱢᱮᱱᱴ ᱠᱟᱛᱮ᱾ ᱞᱟᱭᱤᱵᱷ ᱛᱤᱱᱟᱹᱜ ᱢᱮᱱᱟᱜ ᱯᱮᱭᱟ? ᱢᱚᱴᱷᱮ ᱵᱟᱨᱭᱟ ᱠᱤᱱ ᱧᱮᱞᱚᱜ ᱠᱟᱱᱟ᱾ ᱟᱨ ᱱᱤᱛ ᱦᱟᱹᱵᱤᱡ, ᱟᱪᱪᱷᱟ, ᱯᱟᱣᱞᱩᱥ, ᱞᱚᱠᱰᱟᱣᱩᱱ ᱠᱚ ᱪᱮᱫ ᱞᱮᱠᱟᱫᱟ? ᱯᱟᱣᱞᱩᱥ ᱢᱩᱨᱢᱩ, ᱟᱹᱰᱤ ᱢᱩᱥᱠᱤᱞ ᱜᱮ, ᱞᱚᱠᱰᱟᱣᱩᱱ ᱟᱨ ᱵᱟᱲᱦᱟᱣ ᱮᱱᱟ ᱞᱟᱜᱽᱵᱷᱟᱜᱽ᱾ ᱤᱧ ᱵᱤᱦᱟᱨ ᱠᱷᱚᱱ ᱵᱮᱥᱨᱟᱫᱟ ᱥᱭᱟᱢ ᱴᱩᱰᱩ᱾ ᱟᱪᱪᱷᱟ, ᱟᱹᱰᱤ ᱥᱟᱨᱦᱟᱣ᱾ ᱵᱤᱦᱟᱨ ᱨᱮᱱ ᱦᱚᱸ ᱢᱮᱱᱟᱜ ᱠᱚ ᱛᱟᱵᱚᱱᱟ᱾ ᱪᱮᱫ ᱞᱮᱠᱟ ᱵᱤᱦᱟᱨ ᱥᱮᱫ ᱦᱟᱞ ᱢᱮᱱᱟᱜ ᱛᱟᱵᱚᱱᱟ, ᱞᱟᱹᱭ ᱛᱟᱵᱚᱱ ᱯᱮ᱾ ᱟᱨ ᱵᱟᱹᱭ ᱵᱟᱹᱭ ᱛᱮ ᱟᱹᱭᱩᱵᱚᱜ ᱠᱟᱱᱟ, ᱵᱷᱤᱰᱤᱭᱳ ᱠᱣᱟᱞᱤᱴᱤ ᱦᱚᱸ ᱵᱟᱹᱲᱤᱡ ᱤᱫᱤᱜ ᱠᱟᱱᱟ᱾ ᱟᱨ 10 ᱢᱤᱱᱤᱴ 8 ᱥᱮᱠᱮᱱᱰ ᱦᱩᱭᱱᱟ᱾ ᱪᱚᱞᱚ ᱴᱷᱤᱠ ᱜᱮᱭᱟ, ᱢᱚᱡᱽ ᱜᱮ ᱫᱟᱫᱟ ᱡᱚᱢᱩᱱᱟ ᱢᱩᱨᱢᱩ, ᱢᱚᱡᱽ ᱜᱮ, ᱟᱹᱰᱤ ᱥᱟᱨᱦᱟᱣ, ᱢᱚᱡᱽ ᱜᱮ, ᱱᱟᱯᱟᱭ ᱜᱮ ᱛᱟᱦᱮᱱ ᱛᱟᱵᱚᱱ ᱯᱮ ᱟᱨ ᱨᱩᱠᱷᱤᱭᱟᱹ ᱛᱟᱦᱮᱱ ᱛᱟᱵᱚᱱ ᱯᱮ᱾ ᱟᱹᱰᱤ ᱥᱟᱨᱦᱟᱣ᱾ ᱱᱚᱝᱠᱟ ᱜᱮ ᱪᱮᱱᱮᱞ ᱠᱚᱨᱮ ᱫᱩᱞᱟᱹᱲ ᱱᱟᱥᱮᱱᱟᱜ ᱮᱢᱟᱣᱟᱯᱮ ᱟᱨ ᱥᱟᱯᱳᱨᱴ ᱟᱯᱮᱭᱟᱜ ᱟᱹᱰᱤ ᱫᱚᱨᱠᱟᱨ ᱢᱮᱱᱟᱜᱼᱟ᱾ ᱤᱥᱤᱞᱤᱭᱮ ᱠᱤ ᱵᱚᱦᱩᱛ ᱱᱚᱣᱟ ᱨᱮᱦᱚᱸ ᱠᱩᱪ ᱥᱟᱨᱯᱨᱟᱭᱤᱡᱽ ᱤᱧ ᱟᱹᱜᱩᱭᱟ ᱱᱚᱣᱟ ᱪᱮᱱᱮᱞ ᱨᱮᱦᱚᱸ᱾ ᱠᱩᱪ ᱱᱟᱭᱟ ᱪᱮᱠᱟᱭ ᱨᱮᱱᱟᱜ ᱢᱮᱱᱟᱜᱼᱟ᱾ ᱟᱫᱚ ᱯᱷᱤᱞᱦᱟᱞ ᱱᱟᱥᱮᱱᱟᱜ ᱞᱚᱠᱰᱟᱣᱩᱱ ᱤᱭᱟᱹᱛᱮ ᱢᱚᱠᱟ ᱵᱟᱝ ᱧᱟᱢᱚᱜ ᱠᱟᱱᱟ, ᱥᱚᱢᱚᱭ ᱵᱟᱝ ᱧᱟᱢᱚᱜ ᱠᱟᱱᱟ, ᱚᱱᱟ ᱣᱟᱡᱟᱦ ᱛᱮ ᱵᱟᱝ ᱦᱩᱭ ᱪᱩᱠᱟᱹᱜ ᱠᱟᱱᱟ᱾ ᱦᱟᱞᱟᱝᱠᱤ ᱠᱳᱥᱤᱥ ᱨᱮ ᱢᱤᱱᱟᱹᱧᱟ ᱱᱚᱣᱟ ᱪᱮᱱᱮᱞ ᱨᱮᱦᱚᱸ, ᱟᱨ ᱟᱱᱟᱣᱩᱱᱥᱢᱮᱱᱴ ᱤᱧ ᱞᱟᱹᱭ ᱟᱯᱮᱭᱟ ᱱᱚᱝᱠᱟ ᱜᱮ, ᱭᱟ ᱛᱚ ᱯᱷᱤᱨ ᱠᱚᱢᱭᱩᱱᱤᱴᱤ ᱯᱳᱥᱴ ᱨᱤᱧ ᱞᱟᱹᱭ ᱟᱯᱮᱭᱟ, ᱭᱟ ᱛᱚ ᱯᱷᱤᱨ ᱞᱟᱭᱤᱵᱷ ᱦᱮᱡ ᱠᱟᱛᱮᱧ ᱞᱟᱹᱭ ᱟᱯᱮᱭᱟ ᱦᱟᱸᱜ ᱪᱮᱫ ᱠᱟᱱᱟ ᱚᱱᱟ ᱥᱤᱠᱨᱮᱴ ᱫᱚ᱾ ᱟᱨ ᱡᱚᱢᱩᱱᱟ, ᱢᱚᱡᱽ ᱜᱮ ᱫᱟᱫᱟ, ᱪᱮᱫ ᱚᱠᱟᱨᱮᱱ ᱢᱮᱱᱟᱜ ᱢᱮᱭᱟ ᱫᱟ ᱱᱤᱛᱚᱜ ᱫᱚ? ᱱᱤᱛᱚᱜ ᱫᱚ ᱢᱤᱱᱟᱹᱧᱟ ᱪᱚᱱᱫᱨᱚᱯᱩᱨᱟ ᱨᱮᱞᱣᱮ ᱥᱴᱮᱥᱚᱱ ᱨᱮ, ᱚᱱᱟ ᱵᱟᱜᱟᱞ ᱨᱮᱜᱮ ᱢᱤᱱᱟᱹᱧᱟ, ᱯᱟᱣᱞᱩᱥ ᱢᱩᱨᱢᱩ᱾ ᱟᱹᱰᱤ ᱥᱟᱨᱦᱟᱣ ᱡᱚᱛᱚ ᱯᱮ ᱦᱮᱡ ᱮᱱᱟ ᱞᱟᱭᱤᱵᱷ ᱨᱮ᱾ ᱟᱪᱪᱷᱟ, ᱵᱤᱦᱟᱨ ᱵᱷᱤ ᱣᱟᱦᱤ ᱦᱟᱞ ᱦᱮ ᱵᱷᱟᱭ᱾ ᱥᱭᱟᱢ ᱴᱩᱰᱩᱭ ᱢᱮᱱᱫᱟ ᱵᱤᱦᱟᱨ ᱦᱚᱸ ᱚᱱᱟ ᱦᱟᱞ ᱜᱮ ᱢᱮᱱᱟᱜᱼᱟ᱾ ᱪᱚᱞᱚ ᱠᱳᱭ ᱵᱟᱛ ᱵᱟᱹᱱᱩᱜᱼᱟ᱾ ᱟᱨ ᱥᱛᱷᱤᱛᱤ ᱥᱟᱱᱟᱢ ᱞᱟᱜᱽᱵᱷᱟᱜᱽ ᱦᱟᱨ ᱥᱴᱮᱴ ᱨᱮᱱᱟᱜ ᱥᱟᱢᱟᱱᱱᱚ ᱧᱚᱜ ᱜᱮ ᱱᱚᱝᱠᱟ ᱜᱮ ᱢᱮᱱᱟᱜᱼᱟ᱾ ᱢᱚᱱᱳᱡᱽ ᱥᱚᱨᱮᱱ, ᱜᱩᱰ ᱤᱵᱷᱤᱱᱤᱝ ᱫᱟᱫᱟ, ᱜᱩᱰ ᱤᱵᱷᱤᱱᱤᱝ ᱢᱚᱱᱳᱡᱽ ᱥᱚᱨᱮᱱ᱾ ᱚᱠᱟ ᱠᱷᱚᱱ ᱢᱮᱱᱟᱢ ᱛᱟᱵᱚᱱᱟ ᱵᱚᱭᱦᱟ, ᱞᱟᱹᱭ ᱛᱟᱵᱚᱱ ᱢᱮ᱾ ᱟᱨ ᱚᱠᱟ ᱞᱮᱠᱟ ᱢᱮᱱᱟᱢᱟ, ᱚᱲᱟᱜ ᱨᱮᱱ ᱦᱚᱲ ᱠᱚ ᱚᱠᱟ ᱞᱮᱠᱟ ᱢᱮᱱᱟᱜ ᱯᱮᱭᱟ? ᱟᱨ ᱟᱯᱮ ᱴᱷᱮᱱ ᱨᱤᱠᱩᱭᱮᱥᱴ ᱢᱮᱱᱟᱜᱼᱟ, ᱞᱟᱭᱤᱠ ᱦᱚᱴᱚ ᱠᱟᱯᱮ, ᱞᱟᱭᱤᱠ ᱵᱟᱴᱚᱱ ᱫᱟᱵᱟᱣ ᱦᱚᱴᱚ ᱠᱟᱛᱮ᱾ ᱟᱨ ᱤᱥᱤᱞᱤᱭᱮ ᱠᱤ, ᱟᱪᱪᱷᱟ, ᱟᱹᱰᱤ, ᱟᱨ ᱤᱧ ᱞᱟᱹᱭ ᱯᱮᱭᱟ, ᱱᱤᱛᱚᱜ ᱤᱧ ᱡᱟᱦᱟᱸ ᱨᱤᱧ ᱫᱩᱲᱩᱵ ᱠᱟᱱᱟ, ᱱᱟᱥᱮᱱᱟᱜ ᱱᱚᱣᱟ ᱫᱚ ᱟᱞᱮᱭᱟᱜ ᱭᱟᱨᱰ ᱠᱟᱱᱟ, ᱵᱚᱞᱮ ᱟᱞᱮᱭᱟᱜ ᱮᱨᱤᱭᱟ ᱨᱮᱜᱮ ᱢᱮᱱᱟᱜᱼᱟ, ᱢᱮᱱᱠᱷᱟᱱ ᱦᱟᱱᱮ ᱦᱟᱱᱛᱮ ᱫᱚ ᱢᱮᱱᱟᱜ ᱛᱟᱞᱮᱭᱟ, ᱠᱩᱣᱟ ᱢᱮᱱᱟᱜ ᱛᱟᱞᱮᱭᱟ, ᱠᱩᱧ ᱠᱚ ᱢᱮᱱᱟᱜᱼᱟ, ᱟᱨ ᱫᱟᱨᱮ ᱠᱚ ᱢᱮᱱᱟᱜᱼᱟ᱾ ᱦᱟᱱᱛᱮ ᱫᱚ ᱥᱴᱮᱥᱚᱱ ᱧᱮᱞᱚᱜ ᱠᱟᱱᱟ, ᱳᱵᱷᱟᱨ ᱵᱨᱤᱡᱽ ᱢᱮᱱᱟᱜᱼᱟ᱾ ᱚᱱᱟ ᱣᱟᱡᱟᱦ ᱛᱮ ᱟᱨ ᱡᱟᱦᱟᱸ ᱨᱤᱧ ᱫᱩᱲᱩᱵ ᱠᱟᱱᱟ ᱱᱚᱸᱰᱮ ᱟᱹᱰᱤ ᱢᱩᱥᱠᱤᱞ ᱜᱮ ᱟᱹᱭᱠᱟᱹᱜ ᱠᱟᱱᱟ, ᱱᱟᱥᱮᱱᱟᱜ ᱧᱩᱛ ᱧᱚᱜ ᱜᱮᱭᱟ, ᱟᱸᱫᱷᱮᱨᱟ ᱢᱮᱱᱟᱜᱼᱟ᱾ ᱟᱨ ᱥᱤᱠᱲᱤᱡ ᱠᱚ ᱜᱮᱜᱮᱨ ᱠᱟᱱᱟ, ᱚᱱᱟᱛᱮ ᱤᱧ ᱪᱟᱞᱟᱜ ᱤᱧ ᱢᱮᱱᱫᱟ ᱱᱚᱰᱮ ᱠᱷᱚᱱ᱾ ᱟᱨ ᱞᱟᱭᱤᱵᱷ ᱫᱚᱵᱚᱱ ᱪᱟᱵᱟᱭᱟ ᱱᱚᱛᱮ ᱨᱮᱜᱮ᱾ ᱟᱨ ᱫᱩᱞᱟᱹᱲ ᱠᱷᱚᱵᱚᱨ ᱡᱚᱛᱚ ᱠᱚ ᱞᱟᱹᱜᱤᱫ ᱟᱹᱰᱤ ᱥᱟᱨᱦᱟᱣ, ᱞᱟᱭᱤᱵᱷ ᱯᱮ ᱦᱮᱡ ᱮᱱᱟ ᱡᱚᱛᱚ ᱠᱚ᱾ ᱟᱪᱪᱷᱟ, ᱢᱚᱱᱳᱡᱽ ᱥᱚᱨᱮᱱ, ᱫᱟᱫᱟ, ᱟᱢᱟᱜ ᱚᱲᱟᱜ ᱫᱚ ᱚᱠᱟᱨᱮ ᱠᱟᱱᱟ? ᱢᱚᱱᱳᱡᱽ ᱥᱚᱨᱮᱱ, ᱤᱧᱟᱹᱜ ᱚᱲᱟᱜ ᱫᱚ ᱡᱷᱟᱲᱠᱷᱚᱸᱰ ᱜᱤᱨᱤᱰᱤ ᱨᱮ᱾ ᱟᱨ ᱪᱟᱸᱫᱟᱯᱩᱨᱟ ᱨᱮ ᱤᱧ ᱫᱚ ᱰᱤᱭᱩᱴᱤ ᱢᱮᱱᱟᱜᱼᱟ, ᱱᱚᱰᱮ ᱜᱮ ᱰᱤᱭᱩᱴᱤ ᱢᱮᱱᱟᱜ ᱛᱮ ᱪᱟᱸᱫᱟᱯᱩᱨᱟ ᱨᱤᱧ ᱛᱟᱦᱮᱱᱟ᱾ ᱟᱨ ᱚᱲᱟᱜ ᱫᱚ ᱤᱧᱟᱹᱜ ᱫᱚ ᱜᱤᱨᱤᱰᱤ, ᱡᱷᱟᱲᱠᱷᱚᱸᱰ ᱨᱮ᱾ ᱪᱟᱨᱴᱤ ᱞᱟᱭᱤᱵᱷ ᱠᱚ ᱧᱮᱞᱚᱜ ᱠᱟᱱᱟ᱾ ᱟᱹᱰᱤ ᱥᱟᱨᱦᱟᱣ, ᱟᱹᱰᱤ ᱥᱟᱨᱦᱟᱣ ᱡᱚᱛᱚ ᱠᱚ ᱵᱚᱭᱦᱟ, ᱢᱚᱱᱳᱡᱽ ᱥᱚᱨᱮᱱ ᱠᱷᱟᱥ ᱠᱟᱛᱮ ᱟᱢ ᱦᱚᱸ᱾ ᱟᱨ ᱡᱚᱛᱚ ᱦᱚᱲ ᱜᱮ ᱡᱟᱦᱟᱸᱭ ᱯᱮ ᱱᱚᱣᱟ ᱯᱮ ᱦᱮᱡ ᱮᱱᱟ ᱯᱮ ᱞᱟᱭᱤᱵᱷ ᱨᱮ, ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ ᱡᱚᱛᱚ ᱠᱚ ᱟᱨ ᱢᱤᱫ ᱫᱷᱟᱣ᱾ ᱛᱚ ᱢᱟ ᱱᱚᱝᱠᱟ ᱜᱮ ᱛᱮᱦᱮᱧᱟᱜ ᱞᱟᱭᱤᱵᱷ ᱫᱚ ᱢᱩᱪᱟᱹᱫ ᱟᱵᱚᱱ᱾ ᱟᱨ ᱪᱟᱞᱟᱜ ᱢᱟ ᱵᱟᱝ ᱥᱟᱱᱟ ᱠᱟᱱ, ᱢᱮᱱᱠᱷᱟᱱ ᱟᱹᱰᱤ ᱥᱤᱠᱲᱤᱡ ᱠᱚ ᱜᱮᱨ ᱠᱟᱱᱟ᱾ ᱪᱷᱮᱴᱤ ᱞᱟᱭᱤᱵᱷ ᱯᱮ ᱦᱮᱡ ᱮᱱᱟ, ᱡᱮᱥᱮ ᱡᱮᱥᱮ ᱞᱟᱭᱤᱵᱷ ᱦᱤᱡᱩᱜ ᱨᱮᱱᱟᱜ ᱥᱚᱝᱠᱷᱟ ᱰᱷᱮᱨ ᱤᱫᱤᱜ ᱠᱟᱱᱟ, ᱛᱟᱵ ᱪᱟᱞᱟᱜ᱾ ᱟᱪᱪᱷᱟ, ᱟᱹᱰᱤ ᱵᱷᱟᱭ, ᱟᱯ ᱵᱞᱚᱜ ᱵᱷᱤᱰᱤᱭᱳ ᱠᱮ ᱵᱟᱫ ᱠᱭᱟ ᱠᱭᱟ ᱠᱟᱢ ᱠᱟᱨᱛᱮ ᱦᱮᱸ? ᱤᱧ ᱞᱟᱹᱭᱟᱢ ᱠᱟᱹᱱᱟᱹᱧ ᱢᱚᱱᱳᱡᱽ ᱥᱭᱟᱢ ᱴᱩᱰᱩ, ᱵᱷᱤᱰᱤᱭᱳ ᱠᱚᱧ ᱵᱮᱱᱟᱣ ᱵᱟᱲᱟᱭᱟ, ᱤᱱᱯᱷᱚᱨᱢᱮᱴᱤᱵᱷ ᱵᱷᱤᱰᱤᱭᱳ, ᱵᱞᱚᱜᱥ ᱵᱷᱤᱰᱤᱭᱳ ᱠᱚ, ᱥᱟᱛ ᱥᱟᱛ ᱨᱮ ᱤᱧ GRP ᱨᱮ ᱢᱤᱱᱟᱹᱧᱟ, ᱨᱮᱞ ᱨᱮᱱᱟᱜ ᱰᱤᱯᱟᱨᱴᱢᱮᱱᱴ ᱨᱮᱜᱮ, ᱥᱴᱮᱴ ᱜᱚᱵᱷᱚᱨᱱᱢᱮᱱᱴ ᱨᱮ᱾ ᱚᱱᱤᱞ ᱦᱟᱸᱥᱫᱟ, ᱞᱚᱠᱰᱟᱣᱩᱱ ᱠᱮᱥᱟ ᱦᱮ? ᱞᱚᱠᱰᱟᱣᱩᱱ ᱱᱚᱛᱮ ᱦᱚᱸ ᱱᱚᱝᱠᱟ ᱜᱮ ᱢᱮᱱᱟᱜᱼᱟ ᱚᱱᱤᱞ ᱵᱷᱟᱭ᱾ ᱟᱢ ᱯᱟᱹᱠᱩᱲ ᱨᱮᱱ ᱠᱟᱱᱟᱢ, ᱤᱧ ᱜᱤᱨᱤᱰᱤ ᱨᱮᱱ ᱠᱟᱹᱱᱟᱹᱧ᱾ ᱞᱟᱜᱽᱵᱷᱟᱜᱽ ᱡᱷᱟᱲᱠᱷᱚᱸᱰ ᱨᱮ ᱥᱟᱱᱟᱢ ᱥᱤᱪᱩᱭᱮᱥᱚᱱ ᱢᱤᱫ ᱜᱮ ᱢᱮᱱᱟᱜᱼᱟ᱾ ᱟᱨ ᱜᱟᱯᱟ ᱯᱟᱛᱟ ᱞᱟᱜᱟᱜᱼᱟ ᱢᱚᱡᱽ ᱛᱮ ᱵᱚᱞᱮ ᱚᱠᱟ ᱞᱮᱠᱟ ᱥᱛᱷᱤᱛᱤ ᱢᱮᱱᱟᱜᱼᱟ᱾ ᱜᱟᱯᱟ ᱟᱨ ᱢᱚᱡᱽ ᱛᱮ ᱯᱟᱛᱟ ᱞᱟᱜᱟᱜᱼᱟ, ᱜᱟᱯᱟ ᱱᱤᱭᱩᱡᱽ ᱨᱮ ᱭᱟ ᱛᱚ ᱤᱵᱷᱤᱱᱤᱝ ᱦᱟᱹᱵᱤᱡ ᱛᱮ ᱯᱟᱛᱟ ᱪᱟᱞᱟᱜᱼᱟ᱾ ᱦᱟᱞᱟᱝᱠᱤ ᱞᱟᱹᱭ ᱫᱟᱠᱚ 30 ᱛᱟᱹᱨᱤᱠᱷ ᱦᱟᱹᱵᱤᱡ ᱵᱟᱲᱦᱟᱣ ᱮᱱᱟ᱾ ᱞᱚᱠᱰᱟᱣᱩᱱ ᱫᱚ ᱱᱚᱝᱠᱟ ᱜᱮ ᱵᱟᱹᱭ ᱵᱟᱹᱭ ᱛᱮ ᱵᱟᱲᱦᱟᱣ ᱜᱮ ᱛᱟᱦᱮᱱᱟ᱾ ᱡᱚᱦᱟᱨ ᱜᱮ LKM Marandi, ᱡᱚᱦᱟᱨ ᱜᱮ, ᱡᱚᱦᱟᱨ ᱜᱮ ᱵᱚᱭᱦᱟ ᱟᱢ ᱦᱚᱸ᱾ ᱜᱩᱰ ᱤᱵᱷᱤᱱᱤᱝ, ᱧᱤᱫᱟᱹ ᱥᱟᱹᱜᱩᱱ ᱧᱤᱫᱟᱹ ᱡᱚᱦᱟᱨ᱾ ᱟᱹᱰᱤ ᱢᱚᱡᱽ ᱞᱟᱭᱤᱵᱷ ᱨᱮᱢ ᱦᱮᱡ ᱮᱱᱟ᱾ ᱟᱨ ᱟᱴᱴᱤ ᱞᱟᱭᱤᱵᱷ ᱯᱮ ᱧᱮᱞᱚᱜ ᱠᱟᱱᱟ᱾ ᱟᱨ ᱟᱯᱮ ᱴᱷᱮᱱ ᱠᱷᱚᱱ ᱨᱤᱠᱩᱭᱮᱥᱴ ᱢᱮᱱᱟᱜᱼᱟ, ᱢᱤᱫ ᱫᱚᱢ ᱞᱟᱭᱤᱠ ᱵᱟᱴᱚᱱ ᱮᱠᱫᱚᱢ ᱦᱤᱴ ᱛᱟᱵᱚᱱ ᱯᱮ, ᱫᱟᱵᱟᱣ ᱠᱟᱛᱮ ᱵᱚᱨᱵᱟᱫ ᱜᱚᱫ ᱠᱟᱯᱮ ᱮᱠᱫᱚᱢ, ᱛᱟᱵᱚᱲᱛᱚᱲ ᱯᱷᱟᱭᱨᱤᱝ ᱯᱮ ᱚᱱᱟᱨᱮ᱾ ᱚ ᱠᱚᱱᱴᱤᱱᱤᱭᱩ᱾ ᱟᱨ ᱯᱟᱥᱮᱡ ᱯᱮ ᱧᱮᱞ ᱮᱫᱟ ᱱᱚᱰᱮ ᱧᱮᱞ ᱯᱮ, ᱱᱚᱰᱮ ᱩᱫᱽᱜᱟᱹᱨ, ᱟᱹᱰᱤ ᱩᱫᱽᱜᱟᱹᱨ ᱟᱞᱮ ᱥᱮᱫ ᱢᱮᱱᱟᱜᱼᱟ ᱱᱚᱜᱼᱚᱭ, ᱟᱹᱰᱤ ᱩᱫᱽᱜᱟᱹᱨ ᱢᱮᱱᱟᱜᱼᱟ, ᱩᱫᱽᱜᱟᱹᱨ ᱫᱟᱜ ᱡᱚᱨᱚᱜ ᱫᱷᱩᱨᱟᱹᱣ ᱮᱱᱟ, ᱯᱟᱹᱥᱤᱱᱟ᱾ ᱟᱹᱰᱤ ᱤᱭᱟᱹ ᱜᱮᱭᱟ᱾ ᱯᱟᱝᱠᱷᱟ ᱦᱚᱸ ᱚᱱᱠᱟ ᱜᱮ ᱵᱟᱭ ᱠᱟᱢ ᱮᱫᱟ, ᱯᱷᱮᱱ ᱦᱚᱸ ᱵᱟᱭ ᱠᱟᱢ ᱮᱫᱟ᱾ ᱚᱲᱟᱜ ᱮᱢ ᱪᱟᱞᱟᱜ ᱠᱷᱟᱱ ᱞᱚᱞᱚ ᱜᱮ ᱦᱚᱭ ᱦᱤᱡᱩᱜ ᱠᱟᱱᱟ᱾ ᱱᱚᱴᱤ ᱞᱟᱭᱤᱵᱷ ᱢᱮᱱᱟᱜ ᱠᱚᱣᱟ, ᱟᱹᱰᱤ ᱥᱟᱨᱦᱟᱣ᱾ ᱟᱨ ᱵᱚᱭᱦᱟ ᱢᱤᱫᱴᱟᱝ ᱞᱟᱭᱤᱠ ᱦᱚᱴᱚ ᱠᱟᱯᱮ, ᱟᱨ ᱞᱟᱭᱤᱵᱷ ᱥᱮᱥᱚᱱ ᱵᱚᱱ ᱪᱟᱵᱟᱭᱟ ᱱᱚᱰᱮ ᱜᱮ᱾ ᱟᱨ ᱞᱟᱭᱤᱵᱷ ᱥᱮᱥᱚᱱ ᱨᱮ ᱡᱩᱲᱟᱹᱜ ᱞᱟᱹᱜᱤᱫ ᱟᱹᱰᱤ ᱟᱹᱰᱤ ᱥᱟᱨᱦᱟᱣ ᱡᱚᱛᱚ ᱠᱚᱣᱟᱜ᱾ ᱱᱚᱝᱠᱟ ᱜᱮ ᱫᱩᱞᱟᱹᱲ ᱮᱢᱚᱜ ᱛᱟᱵᱚᱱ ᱯᱮ, ᱥᱟᱯᱳᱨᱴ ᱯᱮ᱾ ᱟᱨ ᱡᱟᱦᱟᱱᱟᱜ ᱵᱩᱜᱤ ᱵᱟᱹᱲᱤᱡ ᱦᱩᱭᱩᱜ ᱠᱷᱟᱱ ᱚᱱᱟ ᱦᱚᱸ ᱠᱚᱢᱮᱱᱴ ᱠᱟᱛᱮ ᱯᱮ ᱞᱟᱹᱭ ᱛᱟᱵᱚᱱᱟ, ᱚᱱᱟ ᱵᱚᱱ ᱴᱷᱤᱠᱟ᱾ ᱪᱚᱞᱚ ᱴᱷᱤᱠ ᱜᱮᱭᱟ, ᱱᱚᱝᱠᱟ ᱜᱮ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ, ᱢᱚᱡᱽ ᱛᱮ ᱪᱟᱞᱟᱜ ᱛᱟᱵᱚᱱ ᱯᱮ᱾ ᱢᱟ ᱛᱚᱵᱮ ᱟᱨᱦᱚᱸ ᱢᱤᱫ ᱫᱚᱢ ᱫᱩᱞᱟᱹᱲ ᱡᱚᱦᱟᱨ᱾